ᱟᱯᱮ ᱪᱮᱫ ᱞᱮᱠᱟ ᱯᱮ ᱜᱩᱨᱤᱡ ᱫᱟ? ᱠᱚᱢᱮᱱᱴ ᱨᱮ ᱦᱟᱸᱜ ᱞᱟᱹᱭ ᱛᱟᱵᱚᱱ ᱯᱮ᱾ ᱵᱟᱝᱞᱟ ᱫᱤᱥᱚᱢ ᱨᱮᱦᱚᱸ ᱱᱚᱝᱠᱟ ᱨᱟᱪᱟ ᱠᱚ ᱜᱩᱨᱤᱡ ᱫᱟ᱾ ᱧᱮᱞ ᱪᱮᱫ ᱞᱮᱠᱟᱭ ᱨᱚᱲ ᱫᱟ᱾ ᱵᱟᱵᱟ᱾ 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 ᱦᱮᱸ, ᱵᱟ᱾ ᱵᱟ᱾ ᱵᱟᱵᱟ᱾ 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 ᱢᱟᱥᱮ ᱵᱟᱭ ᱵᱟᱭ ᱢᱮ᱾ ᱦᱮᱸ, ᱵᱟᱭ ᱵᱟᱭ ᱢᱮ᱾ ᱵᱟᱭ ᱵᱟᱭ ᱢᱮ᱾ ᱢᱟᱥᱮ ᱵᱟᱭ ᱵᱟᱭ, ᱦᱟᱹᱱᱤ ᱢᱟ, ᱵᱟᱭ ᱵᱟᱭ ᱢᱮ᱾ ᱵᱟᱭ ᱵᱟᱭ ᱢᱮ᱾ ᱢᱟᱥᱮ ᱢᱟᱢᱟ ᱛᱟᱠᱚ ᱵᱟᱭ ᱵᱟᱭ ᱠᱚ᱾ ᱵᱟᱭ ᱵᱟᱭ᱾ ᱵᱟᱵᱟ᱾ ᱵᱟᱭ ᱵᱟᱭ᱾ ᱢᱟᱢᱟ ᱛᱟᱠᱚ ᱵᱟᱭ ᱵᱟᱭ ᱠᱚ ᱢᱟᱥᱮ᱾ ᱵᱟᱭ ᱵᱟᱭ᱾ ᱵᱟᱭ ᱵᱟᱭ, ᱵᱟᱭ ᱵᱟᱭ᱾ ᱞᱩᱛᱩᱨ ᱠᱚ᱾ ᱪᱮᱫ ᱞᱮᱠᱟ ᱜᱩᱨᱤᱡ ᱥᱟᱹᱛ ᱠᱟᱜ ᱞᱮᱜᱮ᱾